ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ᱾ ᱱᱚᱣᱟ ᱵᱷᱤᱰᱤᱭᱳ ᱨᱮ ᱟᱹᱰᱤ ᱵᱮᱥ ᱠᱟᱛᱷᱟᱧ ᱞᱟᱹᱭ ᱥᱚᱫᱚᱨ ᱞᱟᱹᱜᱤᱫᱼᱟ᱾ ᱯᱷᱟᱥᱴ ᱠᱷᱚᱱ ᱞᱟᱥᱴ ᱫᱷᱟᱹᱵᱤᱡ ᱧᱮᱞ ᱛᱟᱵᱚᱱ ᱯᱮ, ᱯᱩᱨᱟᱹᱯᱩᱨᱤ ᱯᱮ ᱵᱩᱡᱷᱟᱹᱣ ᱫᱟᱲᱮᱭᱟᱜᱼᱟ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱛᱮᱦᱮᱧᱟᱜ ᱵᱷᱤᱰᱤᱭᱳ ᱨᱮᱫᱚ ᱚᱱᱟ ᱠᱟᱛᱷᱟ ᱞᱟᱹᱭ ᱥᱚᱫᱚᱨ ᱥᱟᱱᱟᱧ ᱠᱟᱱ ᱛᱟᱦᱮᱸᱜᱼᱟ, ᱡᱟᱦᱟᱸ ᱠᱟᱛᱷᱟ ᱟᱸᱡᱚᱢ ᱞᱮᱠᱷᱟᱱ ᱱᱤᱦᱟᱹᱛᱤ ᱦᱟᱦᱟᱲᱟ ᱧᱚᱜ ᱵᱩᱡᱷᱟᱹᱜ ᱜᱮᱭᱟ᱾ ᱵᱟᱨᱭᱟ ᱜᱤᱫᱽᱨᱟᱹᱣᱟᱜ ᱠᱟᱛᱷᱟᱧ ᱞᱟᱹᱭ ᱞᱟᱹᱜᱤᱫᱼᱟ᱾ ᱥᱟᱠᱨᱟᱛ ᱨᱮ ᱵᱟᱨᱭᱟ ᱜᱤᱫᱽᱨᱟᱹ ᱪᱮᱫ ᱠᱚᱪᱚᱝ ᱤᱧ ᱠᱩᱞᱤ ᱞᱮᱫ ᱠᱤᱱᱟ, ᱚᱱᱮ ᱚᱱᱟ ᱠᱚ ᱠᱟᱛᱷᱟ ᱦᱟᱸᱜ ᱱᱤᱛᱚᱜ ᱤᱧ ᱞᱟᱹᱭᱟ, ᱟᱸᱡᱚᱢ ᱛᱟᱵᱚᱱ ᱯᱮ᱾ ᱩᱱᱠᱤᱱ ᱵᱟᱨᱭᱟ ᱜᱤᱫᱽᱨᱟᱹ ᱫᱚᱠᱤᱱ ᱦᱩᱭᱩᱜ ᱠᱟᱱᱟ, ᱢᱤᱫᱴᱟᱝ ᱫᱚ ᱟᱹᱛᱩ ᱨᱤᱱᱤᱡ ᱜᱤᱫᱽᱨᱟᱹ ᱟᱨ ᱢᱤᱫᱴᱟᱝ ᱫᱚ ᱵᱟᱡᱟᱨ ᱨᱤᱱᱤᱡ ᱜᱤᱫᱽᱨᱟᱹ᱾ ᱢᱮᱱᱫᱚ ᱥᱟᱠᱨᱟᱛ ᱦᱤᱞᱳᱜ ᱦᱟᱸᱜ ᱵᱟᱡᱟᱨ ᱨᱤᱱ ᱜᱤᱫᱽᱨᱟᱹ ᱦᱟᱸᱜ ᱟᱹᱛᱩ ᱛᱮ ᱦᱮᱡ ᱞᱮᱱᱟᱭ, ᱟᱹᱛᱩ ᱨᱮ ᱛᱟᱠᱚ ᱚᱲᱟᱜ, ᱵᱟᱡᱟᱨ ᱨᱮᱠᱚ ᱛᱟᱦᱮᱱᱟ, ᱩᱱᱤ ᱜᱤᱫᱽᱨᱟᱹ ᱟᱨ ᱚᱞᱨᱮᱰᱤ ᱚᱠᱚᱭ ᱟᱹᱛᱩ ᱨᱮ ᱛᱟᱦᱮᱸ ᱠᱟᱱᱟᱭ ᱩᱱᱤ ᱜᱤᱫᱽᱨᱟᱹ, ᱵᱟᱨᱭᱟ ᱜᱤᱫᱽᱨᱟᱹᱧ ᱦᱚᱦᱚᱣᱟᱫ ᱠᱤᱱᱟ, "ᱮ ᱵᱟᱹᱵᱩ, ᱟᱸᱡᱚᱢ ᱵᱤᱱ ᱥᱮ᱾" ᱥᱩᱨ ᱛᱮᱠᱤᱱ ᱦᱮᱡ ᱮᱱᱟ ᱡᱚᱠᱷᱚᱱ, ᱤᱱᱟᱹ ᱛᱟᱭᱚᱢ ᱠᱤᱪᱷᱩ ᱜᱟᱱ ᱠᱟᱛᱷᱟᱧ ᱠᱩᱞᱤ ᱠᱮᱫ ᱠᱤᱱᱟ᱾ ᱪᱮᱫ ᱠᱚᱧ ᱠᱩᱞᱤ ᱠᱮᱫ ᱠᱤᱱᱟ, ᱚᱱᱟ ᱟᱸᱡᱚᱢ ᱛᱟᱵᱚᱱ ᱯᱮ᱾ ᱩᱱᱤ ᱵᱟᱡᱟᱨ ᱨᱤᱱᱤᱡ ᱜᱤᱫᱽᱨᱟᱹ ᱯᱩᱭᱞᱩᱧ ᱢᱮᱛᱟᱭ ᱠᱟᱱᱟ, "ᱟᱪᱪᱷᱟ ᱵᱟᱹᱵᱩ, ᱪᱮᱫ ᱛᱟᱢ ᱧᱩᱛᱩᱢ?" ᱞᱟᱹᱭ ᱠᱮᱜᱼᱟᱭ, "ᱨᱚᱢᱮᱥ ᱢᱩᱨᱢᱩ᱾" ᱥᱟᱸᱜᱮ ᱥᱟᱝ ᱨᱚᱢᱮᱥ ᱢᱩᱨᱢᱩᱭ ᱞᱟᱹᱭ ᱠᱮᱜᱼᱟᱭ᱾ "ᱵᱟᱵᱟ ᱧᱩᱛᱩᱢ?" "ᱦᱮᱢᱚᱱᱛᱚ ᱢᱩᱨᱢᱩ᱾" ᱥᱟᱸᱜᱮ ᱥᱟᱝ ᱞᱟᱹᱭ ᱠᱮᱜᱼᱟᱭ, ᱱᱟᱥᱮᱱᱟᱜ ᱦᱚᱸ ᱵᱟᱭ ᱵᱤᱞᱚᱢᱮᱜᱼᱟᱭ᱾ "ᱟᱭᱳ ᱧᱩᱛᱩᱢ?" "ᱥᱤᱛᱟ ᱢᱩᱨᱢᱩ᱾" ᱥᱟᱸᱜᱮ ᱥᱟᱝ, ᱢᱟᱱᱮ ᱚᱠᱛᱚ ᱵᱟᱭ ᱵᱤᱞᱚᱢᱮᱜᱼᱟᱭ, ᱥᱟᱸᱜᱮ ᱥᱟᱸᱜᱮ ᱞᱟᱹᱭᱮᱜᱼᱟᱭ᱾ ᱟᱪᱪᱷᱟ, ᱤᱱᱟᱹ ᱠᱟᱛᱷᱟ ᱜᱮ ᱡᱚᱠᱷᱚᱱ ᱱᱩᱭ ᱡᱮ ᱚᱞᱨᱮᱰᱤ ᱡᱟᱦᱟᱸᱭ ᱟᱹᱛᱩ ᱨᱮ ᱛᱟᱦᱮᱸ ᱠᱟᱱ ᱫᱚᱭ, ᱩᱱᱤ ᱜᱤᱫᱽᱨᱟᱹ ᱡᱚᱠᱷᱚᱱᱤᱧ ᱠᱩᱞᱤ ᱠᱮᱫᱮᱭᱟ, ᱩᱱᱤᱧ ᱠᱩᱞᱤ ᱠᱮᱫᱮᱭᱟ, "ᱵᱟᱹᱵᱩ, ᱮ ᱵᱟᱹᱵᱩ, ᱟᱢᱟᱜ ᱧᱩᱛᱩᱢ ᱫᱚᱭᱟ ᱪᱮᱫ?" ᱱᱚᱝᱠᱟ ᱪᱟᱦᱟᱵ ᱠᱟᱛᱮ ᱠᱚᱭᱚᱜ ᱠᱤᱫᱤᱧᱟᱭ 2 ᱢᱤᱱᱤᱴ ᱜᱟᱱ᱾ ᱟᱫᱚᱧ ᱢᱮᱛᱟᱭ ᱠᱟᱱᱟ, "ᱮ ᱵᱟᱹᱵᱩ, ᱟᱢᱟᱜ ᱧᱩᱛᱩᱢ, ᱟᱢᱟᱜ ᱧᱩᱛᱩᱢᱤᱧ ᱠᱩᱞᱤᱭᱮᱫ ᱢᱮᱭᱟ᱾" ᱟᱫᱚᱭ ᱞᱟᱹᱭᱮᱫᱼᱟᱭ, ᱤᱧᱮ ᱢᱤᱛᱟᱹᱧ ᱠᱟᱱᱟᱭ, "ᱤᱧ ᱫᱚ ᱪᱮᱫ ᱟᱫᱷᱟᱨ ᱠᱟᱨᱰ ᱤᱫᱤ ᱠᱟᱛᱮ ᱤᱧ ᱫᱟᱬᱟ ᱵᱟᱲᱟᱭᱮᱫᱼᱟ?" ᱩᱱᱤ ᱵᱟᱹᱵᱩ ᱦᱚᱸ ᱴᱷᱤᱠ ᱠᱟᱛᱷᱟ ᱜᱮᱭ ᱞᱟᱹᱭ ᱠᱮᱜᱼᱟᱭ, ᱩᱱᱤ ᱫᱚ ᱪᱮᱫ ᱟᱫᱷᱟᱨ ᱠᱟᱨᱰ ᱤᱫᱤ ᱠᱟᱛᱮ ᱫᱟᱬᱟ ᱵᱟᱲᱟᱭᱮᱫᱼᱟᱭ, ᱟᱡᱟᱜ ᱧᱩᱛᱩᱢᱮ ᱞᱟᱹᱭ ᱫᱚᱭ? ᱚᱱᱠᱟᱭ ᱢᱮᱛᱟᱫᱤᱧᱟᱭ᱾ ᱤᱧᱤᱧ ᱢᱮᱛᱟᱭ ᱠᱟᱱᱟ, "ᱴᱷᱤᱠ ᱜᱮᱭᱟ, ᱟᱢᱟᱜ ᱧᱩᱛᱩᱢ ᱫᱚ ᱟᱞᱚᱢ ᱞᱟᱹᱭᱟ, ᱟᱢ ᱵᱟᱵᱟᱣᱟᱜ ᱧᱩᱛᱩᱢ ᱞᱟᱹᱭ ᱢᱮ, ᱟᱢ ᱵᱟᱵᱟᱣᱟᱜ ᱧᱩᱛᱩᱢ ᱪᱮᱫ?" ᱟᱫᱚᱭ ᱢᱤᱛᱟᱹᱧ ᱠᱟᱱᱟᱭ, "ᱤᱧ ᱵᱟᱵᱟ ᱜᱮ ᱵᱟᱢ ᱠᱩᱞᱤᱭᱮ ᱠᱟᱱᱟ?" ᱟᱡ ᱵᱟᱵᱟ ᱠᱩᱞᱤᱭᱮ ᱢᱮᱛᱟᱫᱤᱧᱟᱭ᱾ ᱟᱫᱚᱧ ᱢᱮᱛᱟᱭ ᱠᱟᱱᱟ, "ᱴᱷᱤᱠ ᱜᱮᱭᱟ, ᱟᱢ ᱵᱟᱵᱟᱣᱟᱜ ᱧᱩᱛᱩᱢ ᱦᱚᱸ ᱟᱞᱚᱢ ᱞᱟᱹᱭᱟ, ᱟᱢ ᱟᱭᱳᱣᱟᱜ ᱧᱩᱛᱩᱢ ᱞᱟᱹᱭ ᱢᱮ᱾" ᱟᱫᱚᱭ ᱢᱤᱛᱟᱹᱧ ᱠᱟᱱᱟᱭ, "ᱤᱧ ᱟᱭᱳᱣᱟᱜ ᱧᱩᱛᱩᱢ ᱫᱚ ᱦᱩᱭᱩᱜ ᱠᱟᱱᱟ ᱟᱭᱳ᱾ ᱤᱧ ᱟᱭᱳᱣᱟᱜ ᱧᱩᱛᱩᱢ ᱫᱚ ᱟᱭᱳ᱾ ᱱᱚᱣᱟ ᱫᱚᱭᱟ ᱵᱟᱹᱵᱩ ᱚᱠᱟ ᱞᱮᱠᱟᱱ ᱧᱩᱛᱩᱢ?" ᱟᱫᱚᱭ ᱞᱟᱹᱭᱮᱜᱼᱟ, "ᱤᱧ ᱢᱟ ᱟᱭᱳ ᱟᱭᱳ ᱜᱤᱧ ᱦᱚᱦᱚᱭᱟ, ᱚᱱᱟ ᱠᱷᱟᱹᱛᱤᱨ ᱤᱧ ᱵᱟᱲᱟᱭᱟ ᱟᱭᱳ ᱜᱮ ᱛᱟᱭ ᱧᱩᱛᱩᱢ᱾" ᱦᱩᱭ ᱠᱚᱜᱼᱟ, ᱚᱱᱟ ᱜᱮ ᱯᱟᱞᱮ ᱦᱩᱭ ᱠᱚᱜᱼᱟ᱾ ᱟᱭᱳ ᱟᱭᱳᱢ ᱦᱚᱦᱚᱣᱟᱭ ᱠᱟᱱ ᱢᱟᱱᱮ ᱚᱱᱟ ᱜᱮ ᱯᱟᱞᱮ ᱧᱩᱛᱩᱢ ᱛᱟᱭ᱾ ᱚᱱᱠᱟ ᱟᱫᱚᱧ ᱢᱮᱛᱟ ᱫᱮᱭᱟ᱾ ᱤᱱᱟᱹ ᱛᱟᱭᱚᱢ ᱟᱫᱚ ᱚᱱᱟ ᱠᱚ ᱠᱟᱛᱷᱟ ᱫᱚ ᱵᱟᱹᱧ ᱠᱩᱞᱤ ᱞᱮᱫᱮᱭᱟ᱾ ᱤᱱᱟᱹ ᱛᱟᱭᱚᱢ ᱩᱱᱤ ᱵᱟᱡᱟᱨ ᱨᱤᱱᱤᱡ ᱜᱤᱫᱽᱨᱟᱹᱧ ᱠᱩᱞᱤᱭᱮ ᱠᱟᱱᱟ, "ᱮ ᱵᱟᱹᱵᱩ, ᱢᱟᱥᱮ ᱢᱟᱥᱮ ᱞᱟᱹᱭ ᱢᱮ, ᱚᱠᱟ ᱥᱠᱩᱞ ᱨᱮᱢ ᱚᱞᱚᱜ ᱠᱟᱱᱟ?" ᱥᱟᱸᱜᱮ ᱥᱟᱸᱜᱮ ᱞᱟᱹᱭ ᱠᱮᱜᱼᱟᱭ, "ᱱᱮᱛᱟᱡᱤ ᱯᱟᱵᱽᱞᱤᱠ ᱥᱠᱩᱞ, ᱵᱟᱡᱟᱨ ᱨᱮ ᱢᱮᱱᱟᱜᱼᱟ, ᱱᱮᱛᱟᱡᱤ ᱯᱟᱵᱽᱞᱤᱠ ᱥᱠᱩᱞ᱾" ᱤᱱᱟᱹ ᱛᱟᱭᱚᱢ ᱩᱱᱤ ᱜᱤᱫᱽᱨᱟᱹ ᱡᱚᱠᱷᱚᱱᱤᱧ ᱠᱩᱞᱤ ᱠᱮᱫᱮᱭᱟ, ᱟᱹᱛᱩ ᱨᱤᱱᱤᱡ ᱜᱤᱫᱽᱨᱟᱹ, ᱚᱞᱨᱮᱰᱤ ᱚᱠᱚᱭ ᱟᱹᱛᱩ ᱨᱮ ᱢᱮᱱᱟᱭᱟ, ᱟᱫᱚᱧ ᱢᱮᱛᱟᱭ ᱠᱟᱱᱟ, "ᱵᱟᱹᱵᱩ, ᱟᱢ ᱚᱠᱟ ᱥᱠᱩᱞ ᱨᱮᱢ ᱚᱞᱚᱜ ᱠᱟᱱ ᱛᱟᱦᱮᱸᱜᱼᱟ? ᱢᱟᱥᱮ ᱢᱟᱥᱮ ᱞᱟᱹᱭ ᱢᱮ ᱟᱢᱟᱜ ᱚᱱᱟ ᱥᱠᱩᱞ ᱨᱮᱱᱟᱜ ᱧᱩᱛᱩᱢ᱾" ᱟᱫᱚᱭ ᱞᱟᱹᱭᱮᱜᱼᱟᱭ, "ᱟᱞᱮᱭᱟᱜ ᱥᱠᱩᱞ ᱧᱩᱛᱩᱢ ᱫᱚ ᱤᱬᱤᱡ ᱟᱠᱟᱱᱟ᱾" "ᱭᱟ ᱵᱟᱹᱵᱩ, ᱟᱯᱮᱭᱟᱜ ᱥᱠᱩᱞ ᱧᱩᱛᱩᱢ ᱤᱬᱤᱡ ᱟᱠᱟᱱᱟ, ᱵᱟᱹᱧ ᱵᱩᱡᱷᱟᱹᱣ ᱞᱮᱜᱼᱟ᱾" ᱞᱟᱹᱭᱮᱜᱼᱟᱭ, "ᱞᱚᱠᱰᱟᱣᱩᱱ ᱢᱟᱲᱟᱝ ᱨᱮ ᱥᱠᱩᱞ ᱧᱩᱛᱩᱢ ᱫᱚ ᱛᱟᱦᱮᱸ ᱠᱟᱱᱟ, ᱟᱫᱚ ᱱᱮᱛᱟᱨ ᱫᱚ ᱚᱱᱟ ᱫᱚ ᱤᱬᱤᱡ ᱪᱟᱵᱟᱭᱮᱱᱟ, ᱵᱟᱝ ᱧᱮᱞ ᱴᱷᱤᱠᱟᱹᱜ ᱠᱟᱱᱟ᱾" ᱚᱱᱠᱟᱭ ᱢᱮᱛᱟ ᱫᱤᱧᱟᱭ᱾ ᱟᱫᱚᱧ ᱞᱟᱹᱭᱮᱜᱼᱟ, "ᱚᱦᱚ, ᱤᱬᱤᱡ ᱪᱟᱵᱟᱭᱮᱱᱟ ᱵᱟ, ᱚᱱᱟᱛᱮ ᱵᱟᱢ ᱞᱟᱹᱭ ᱫᱟᱲᱮᱭᱟᱜ ᱠᱟᱱᱟ ᱵᱟ? ᱟᱪᱪᱷᱟ, ᱡᱟᱦᱟᱸ ᱟᱠᱟᱱ ᱜᱮ᱾" ᱤᱱᱟᱹ ᱛᱟᱭᱚᱢ ᱩᱱᱤ ᱵᱟᱡᱟᱨ ᱨᱤᱱᱤᱡ ᱜᱤᱫᱽᱨᱟᱹᱧ ᱠᱩᱞᱤᱭᱮ ᱠᱟᱱᱟ, "ᱟᱪᱪᱷᱟ ᱵᱟᱹᱵᱩ, ᱟᱢ ᱫᱚ ᱥᱮᱛᱟᱜ ᱠᱷᱚᱱ ᱟᱹᱭᱩᱵ ᱫᱷᱟᱹᱵᱤᱡ ᱪᱮᱫ ᱠᱚᱢ ᱪᱤᱠᱟᱹᱭᱮᱜᱼᱟ?" ᱟᱫᱚ ᱩᱱᱤ ᱵᱟᱡᱟᱨ ᱨᱤᱱᱤᱡ ᱜᱤᱫᱽᱨᱟᱹ ᱟᱹᱰᱤ ᱞᱚᱜᱚᱱᱮ ᱞᱟᱹᱭ ᱠᱮᱜᱼᱟᱭ, ᱞᱟᱹᱭᱮᱜᱼᱟᱭ, "ᱥᱮᱛᱟᱜ ᱨᱮ ᱵᱮᱨᱮᱫ ᱠᱟᱛᱮᱫ ᱢᱟᱲᱟᱝ ᱤᱧ ᱫᱟᱹᱛᱟᱹᱱᱤ ᱯᱷᱟᱨᱪᱟᱜ ᱠᱟᱱᱛᱮ, ᱴᱟᱺᱰᱤ ᱡᱚᱝ ᱠᱚᱧ ᱥᱮᱱᱚᱜ ᱠᱟᱱᱛᱮ, ᱤᱱᱟᱹ ᱯᱚᱨᱮ ᱴᱤᱭᱩᱥᱚᱱ ᱥᱤᱫᱷᱟᱹᱧ ᱩᱴᱷᱟᱹᱜ ᱠᱟᱱᱟ᱾ ᱴᱤᱭᱩᱥᱚᱱ ᱪᱟᱞᱟᱣ ᱯᱚᱨᱮ ᱚᱸᱰᱮ ᱠᱷᱚᱱᱤᱧ ᱨᱩᱣᱟᱹᱲ ᱠᱟᱱᱟ᱾ ᱤᱱᱟᱹ ᱛᱟᱭᱚᱢ ᱚᱲᱟᱜ ᱨᱮ ᱡᱚᱢ ᱵᱟᱲᱟ ᱠᱟᱛᱮᱫ ᱟᱨᱦᱚᱸ ᱚᱞᱚᱜ ᱤᱧ ᱫᱩᱲᱩᱵ ᱠᱟᱱᱟ᱾ ᱤᱱᱟᱹ ᱛᱟᱭᱚᱢ ᱟᱨᱦᱚᱸ ᱛᱟᱨᱟᱥᱤᱧ ᱵᱮᱲᱟ ᱱᱟᱥᱮᱱᱟᱜ ᱤᱧ ᱠᱷᱮᱲᱚ ᱵᱟᱲᱟᱭᱮᱫ ᱛᱮ ᱟᱨᱦᱚᱸ ᱚᱞᱚᱜ ᱤᱧ ᱫᱩᱲᱩᱵ ᱠᱟᱱᱟ᱾" ᱢᱮᱱ ᱫᱚ ᱥᱟᱨᱟ ᱜᱷᱟᱹᱲᱤ ᱚᱞᱚᱜ ᱠᱟᱱᱟᱭ, ᱠᱷᱟᱹᱞᱤ ᱛᱟᱨᱟᱥᱤᱧ ᱵᱮᱲᱟ ᱚᱱᱟ ᱚᱞᱚᱜ ᱛᱟᱞᱟᱨᱮ ᱢᱟᱭᱤᱱᱰ ᱯᱷᱨᱮᱥ ᱵᱟᱠᱷᱨᱟ ᱩᱱᱤ ᱫᱚᱭ ᱠᱷᱮᱲᱚᱭᱮᱜᱼᱟᱭ᱾ ᱩᱱ ᱡᱚᱠᱷᱟᱜ ᱱᱟᱥᱮᱱᱟᱜ ᱛᱟᱞᱟ ᱜᱷᱚᱱᱴᱟ ᱜᱟᱱᱮ ᱠᱷᱮᱞᱮᱜᱼᱟᱭ᱾ ᱟᱨ ᱟᱹᱛᱩ ᱜᱤᱫᱽᱨᱟᱹ ᱚᱱᱟ ᱠᱟᱛᱷᱟ ᱜᱮ ᱡᱚᱠᱷᱚᱱᱤᱧ ᱠᱩᱞᱤ ᱠᱮᱫᱮᱭᱟ, "ᱟᱪᱪᱷᱟ ᱵᱟᱹᱵᱩ, ᱟᱢ ᱫᱚᱭᱟ ᱥᱮᱛᱟᱜ ᱠᱷᱚᱱ ᱟᱹᱭᱩᱵ ᱫᱷᱟᱹᱵᱤᱡ ᱪᱮᱫ ᱠᱚᱢ ᱪᱤᱠᱟᱹᱭᱮᱜᱼᱟ?" ᱟᱫᱚ ᱩᱱᱤ ᱟᱹᱛᱩ ᱨᱤᱱᱤᱡ ᱜᱤᱫᱽᱨᱟᱹᱭ ᱢᱤᱛᱟᱹᱧ ᱠᱟᱱᱟᱭ, "ᱤᱧ ᱫᱚ ᱥᱮᱛᱟᱜ ᱵᱮᱨᱮᱫ ᱥᱚᱸᱜᱮ, ᱥᱮᱛᱟᱜ ᱵᱮᱨᱮᱫ ᱛᱚᱨᱟ ᱠᱷᱚᱱ ᱟᱹᱭᱩᱵ ᱫᱷᱟᱹᱵᱤᱡ ᱯᱩᱨᱟᱹ ᱥᱟᱨᱟ ᱜᱷᱟᱹᱲᱤ ᱜᱤᱧ ᱠᱷᱮᱞᱮᱜᱼᱟ᱾" "ᱭᱟ ᱵᱟᱹᱵᱩ, ᱥᱟᱨᱟ ᱜᱷᱟᱹᱲᱤᱢ ᱠᱷᱮᱞᱮᱜᱼᱟ, ᱟᱫᱚᱢ ᱡᱚᱢᱮᱜᱼᱟ ᱛᱤᱱᱨᱮ?" ᱞᱟᱹᱭᱮᱜᱼᱟᱭ, "ᱛᱟᱞᱟᱨᱮ, ᱛᱟᱞᱟᱨᱮ᱾ ᱡᱟᱦᱟᱸ ᱛᱤᱱᱨᱮ ᱨᱮᱸᱜᱮᱡ ᱤᱧ ᱠᱟᱱᱟ, ᱩᱱ ᱡᱚᱠᱷᱟᱜ ᱡᱚᱡᱚᱢᱤᱧ ᱦᱤᱡᱩᱜ ᱠᱟᱱᱟ᱾ ᱤᱱᱟᱹ ᱛᱟᱭᱚᱢ ᱡᱚᱢ ᱦᱩᱭ ᱯᱚᱨᱮ ᱟᱨᱦᱚᱸ ᱠᱷᱮᱞᱤᱧ ᱩᱴᱷᱟᱹᱜ ᱠᱟᱱᱟ᱾ ᱟᱨ ᱟᱹᱭᱩᱵ ᱵᱮᱲᱟ ᱱᱟᱥᱮᱱᱟᱜ ᱚᱞᱚᱜ ᱛᱤᱥ ᱠᱚᱨᱮ ᱪᱚᱝ ᱤᱧ ᱫᱩᱲᱩᱵ ᱠᱷᱟᱱᱤᱧ ᱫᱩᱲᱩᱵ ᱠᱟᱱᱟ, ᱵᱟᱠᱷᱟᱡ ᱫᱚ ᱵᱟᱹᱧ ᱚᱞᱚᱜ ᱠᱟᱱᱟ᱾" ᱢᱮᱱ ᱫᱚ ᱵᱟᱡᱟᱨ ᱨᱮᱱ ᱜᱤᱫᱽᱨᱟᱹ ᱫᱚ ᱦᱟᱸᱜ ᱱᱚᱰᱮ ᱫᱚ ᱥᱟᱨᱟ ᱜᱷᱟᱹᱲᱤ ᱚᱞᱚᱜ ᱠᱟᱱᱟᱭ, ᱡᱟᱦᱟᱸ ᱛᱤᱱᱨᱮ ᱠᱷᱮᱞᱮᱜᱼᱟᱭ ᱢᱤᱫ ᱰᱚᱸᱰᱮᱠ, ᱢᱮᱱᱠᱷᱟᱱ ᱟᱹᱛᱩ ᱨᱤᱱᱤᱡ ᱜᱤᱫᱽᱨᱟᱹ ᱫᱚ ᱥᱟᱨᱟ ᱜᱷᱟᱹᱲᱤᱡ ᱠᱷᱮᱞᱮᱜᱼᱟᱭ, ᱡᱟᱦᱟᱸ ᱛᱤᱱᱨᱮ ᱢᱤᱫ ᱰᱚᱸᱰᱮᱠ ᱮ ᱚᱞᱚᱜ ᱠᱟᱱᱟᱭ᱾ ᱛᱚᱯᱷᱟᱛ ᱫᱚ, ᱰᱤᱯᱷᱟᱨᱮᱱᱴ ᱫᱚ ᱱᱚᱜᱼᱚᱭ ᱱᱚᱣᱟ ᱠᱟᱱᱟ᱾ ᱱᱚᱣᱟ ᱞᱚᱠᱰᱟᱣᱩᱱ ᱨᱮ, ᱱᱚᱜᱼᱚᱭ ᱡᱮ ᱡᱟᱦᱟᱸ ᱛᱤᱱᱟᱹᱜ ᱫᱤᱱ ᱞᱚᱠᱰᱟᱣᱩᱱ ᱦᱩᱭᱱᱟ, ᱡᱟᱦᱟᱸ ᱞᱮᱠᱟ ᱠᱳᱨᱳᱱᱟ ᱠᱚᱴᱚᱠᱚᱬᱟ ᱵᱷᱤᱛᱤᱨ ᱨᱮ ᱵᱟᱡᱟᱨ ᱨᱮᱱ ᱜᱤᱫᱽᱨᱟᱹ ᱫᱚ ᱡᱟᱦᱟᱸ ᱞᱮᱠᱟ ᱨᱮᱜᱮ ᱚᱞᱚᱜ ᱫᱚ ᱠᱚᱱᱴᱤᱱᱤᱭᱩ ᱪᱟᱹᱞᱩ ᱟᱠᱟᱱᱟ᱾ ᱩᱱᱤ ᱡᱩᱫᱤ ᱞᱚᱠᱰᱟᱣᱩᱱ ᱢᱟᱲᱟᱝ ᱨᱮ ᱚ ᱟᱭ ᱪᱮᱫᱮᱫ ᱛᱟᱦᱮᱸᱜ ᱟᱭ, ᱱᱤᱛᱚᱜ ᱞᱚᱠᱰᱟᱣᱩᱱ 2-3 ᱥᱮᱨᱢᱟ ᱯᱚᱨᱮ ᱫᱚ ᱚ ᱟ ᱠᱚᱫᱚ ᱪᱟᱵᱟ ᱠᱟᱛᱮ ᱩᱱᱤ ᱟᱨ ᱪᱮᱫ ᱪᱮᱫ ᱠᱚᱪᱚᱝ ᱮ ᱯᱟᱲᱦᱟᱣ ᱥᱮᱴᱮᱨ ᱠᱮᱫ ᱜᱮᱭᱟ᱾ ᱢᱮᱱᱠᱷᱟᱱ ᱟᱹᱛᱩ ᱨᱮᱱ ᱜᱤᱫᱽᱨᱟᱹ ᱫᱚ ᱡᱩᱫᱤ ᱞᱚᱠᱰᱟᱣᱩᱱ ᱢᱟᱲᱟᱝ ᱨᱮ 2019 ᱨᱮ ᱚ ᱟᱭ ᱪᱮᱫᱮᱫ ᱛᱟᱦᱮᱸᱜ ᱟᱭ, ABCD ᱪᱮᱫᱮᱫ ᱛᱟᱦᱮᱸᱜ ᱟᱭ, ᱛᱚᱵᱮ ᱫᱚ ᱞᱚᱠᱰᱟᱣᱩᱱ ᱯᱚᱨᱮ ᱱᱚᱜᱼᱚᱭ ᱡᱮ 3-4 ᱥᱮᱨᱢᱟ ᱦᱩᱭᱩᱜ ᱠᱟᱱᱟ, 3 ᱥᱮᱨᱢᱟ ᱯᱚᱨᱮ ᱦᱚᱸ ᱩᱱᱤ ᱡᱩᱫᱤ ᱱᱤᱛᱚᱜ ᱵᱚᱱ ᱠᱩᱞᱤᱭᱮᱭᱟ, ᱛᱚᱵᱮ ᱩᱱᱤ ᱫᱚ ᱚᱱᱟ ABCD ᱨᱮᱜᱮ ᱢᱮᱱᱟᱭᱟ᱾ ᱛᱚ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱱᱚᱰᱮ ᱫᱚ ᱵᱷᱩᱞ ᱫᱚ ᱚᱠᱚᱭᱟᱜ ᱛᱟᱦᱮᱱ ᱠᱟᱱᱟ? ᱢᱮᱱᱫᱚ ᱥᱤᱥᱴᱮᱢᱟᱜ ᱵᱷᱩᱞ ᱥᱮ ᱜᱟᱨᱰᱤᱭᱟᱱ ᱠᱚᱣᱟᱜ ᱵᱷᱩᱞ? ᱡᱩᱫᱤ ᱥᱤᱥᱴᱮᱢᱟᱜ ᱵᱷᱩᱞ, ᱛᱚᱵᱮ ᱫᱚ ᱵᱟᱡᱟᱨ ᱨᱮᱱ ᱜᱤᱫᱽᱨᱟᱹ ᱦᱚᱸ ᱡᱟᱦᱟᱸ ABCD ᱨᱮᱠᱚ ᱛᱟᱦᱮᱸ ᱠᱟᱱᱟ, ᱤᱱᱟᱹᱜ ᱨᱮᱜᱮ ᱠᱚ ᱛᱟᱦᱮᱸ ᱠᱚᱜᱼᱟ, ᱵᱟᱠᱚ ᱢᱟᱲᱟᱝ ᱠᱚᱜᱼᱟ᱾ ᱱᱚᱰᱮ ᱫᱚ ᱜᱟᱨᱰᱤᱭᱟᱱᱟᱜ ᱵᱷᱩᱞ ᱠᱟᱱᱟ᱾ ᱚᱱᱟ ᱠᱷᱟᱹᱛᱤᱨ ᱵᱟᱡᱟᱨ ᱨᱮᱱ ᱜᱤᱫᱽᱨᱟᱹ ᱫᱚ ᱩᱱᱠᱩ ᱫᱚ ᱠᱚ ᱛᱩᱱᱠᱷᱤᱭᱮᱫ ᱠᱚᱣᱟ ᱟᱨ ᱠᱚ ᱜᱟᱭᱤᱰᱮᱫ ᱠᱚᱣᱟ᱾ ᱚᱱᱟ ᱠᱷᱟᱹᱛᱤᱨ ᱩᱱᱠᱩ ᱫᱚ ABCD ᱡᱟᱭᱜᱟ ᱨᱮ Z ᱫᱷᱟᱹᱵᱤᱡ ᱠᱚ ᱪᱮᱫᱚᱜ ᱠᱟᱱᱟ᱾ ᱢᱮᱱᱠᱷᱟᱱ ᱟᱹᱛᱩ ᱫᱤᱥᱚᱢ ᱨᱮᱱ ᱜᱤᱫᱽᱨᱟᱹ ᱫᱚ ᱵᱟᱵᱚ ᱛᱩᱱᱠᱷᱤᱭᱮᱫ ᱠᱚᱣᱟ, ᱵᱟᱵᱚ ᱜᱟᱭᱤᱰᱮᱫ ᱠᱚᱣᱟ᱾ ᱚᱱᱟ ᱠᱷᱟᱹᱛᱤᱨ ABCD ᱡᱩᱫᱤ ᱪᱮᱫ ᱞᱮᱜᱼᱟᱭ ᱞᱚᱠᱰᱟᱣᱩᱱ ᱢᱟᱲᱟᱝ ᱨᱮ, ᱱᱤᱛᱚᱜ ᱦᱚᱸ ᱚᱱᱟ ABCD ᱜᱮ ᱵᱟᱲᱟᱭᱟᱭ, ᱟᱨ ᱵᱟᱝᱠᱷᱟᱱ ᱫᱚ ᱚᱱᱟ ABCD ᱦᱚᱸᱭ ᱦᱤᱲᱤᱧ ᱠᱮᱜᱼᱟᱭ᱾ ᱡᱟᱦᱟᱸ ᱞᱮᱠᱟ ᱟᱹᱛᱩ ᱨᱤᱱᱤᱡ ᱜᱤᱫᱽᱨᱟᱹᱧ ᱠᱩᱞᱤ ᱠᱮᱫᱮᱭᱟ, ᱧᱩᱛᱩᱢᱮᱢ ᱠᱩᱞᱤᱭᱮ ᱠᱷᱟᱱ ᱮᱴᱟᱜᱟᱜ ᱮ ᱞᱟᱹᱭᱟᱢᱟ, ᱮᱴᱟᱜ ᱮᱱᱥᱚᱨ ᱮ ᱞᱟᱹᱭᱟᱢᱟ᱾ ᱢᱟᱱᱮ ᱯᱷᱩᱴᱟᱹᱱᱤ ᱞᱮᱠᱟᱱ ᱠᱟᱛᱷᱟ᱾ ᱢᱮᱱᱫᱚ ᱱᱤᱛ ᱫᱚ ᱠᱷᱟᱹᱛᱤᱨ ᱜᱮ ᱵᱟᱹᱱᱩᱜᱼᱟ ᱡᱟᱦᱟᱸᱭ ᱦᱚᱸ᱾ ᱩᱱᱤ ᱡᱩᱫᱤ ᱡᱟᱦᱟᱱᱟᱜ ᱮᱢ ᱠᱩᱞᱤᱭᱮᱭᱟ, ᱩᱱᱤᱜᱮ ᱩᱞᱴᱟᱹ ᱟᱢ, ᱩᱞᱴᱟᱹ ᱠᱚᱥᱪᱮᱱ ᱮ ᱠᱩᱞᱤ ᱢᱮᱭᱟ, ᱚᱱᱟ ᱨᱮᱱᱟᱜ ᱮᱱᱥᱚᱨ ᱟᱢ ᱴᱷᱮᱱ ᱵᱟᱝ ᱛᱟᱦᱮᱸ ᱠᱚᱜᱼᱟ᱾ ᱟᱨ ᱠᱷᱮᱞ ᱫᱚ ᱪᱮᱫ ᱤᱧ ᱞᱟᱹᱭᱟ, ᱠᱷᱮᱞ ᱢᱟ ᱥᱟᱨᱟ ᱜᱷᱟᱹᱲᱤ ᱠᱚ ᱠᱷᱮᱞᱮᱜᱼᱟ ᱟᱹᱛᱩ ᱨᱮᱱ ᱜᱤᱫᱽᱨᱟᱹ, ᱚᱱᱟ ᱥᱟᱞᱟᱜ ᱛᱮ ᱟᱹᱭᱩᱵ ᱟᱠᱟᱱ ᱨᱮᱜᱮ ᱟᱨᱦᱚᱸ ᱜᱟᱨᱰᱤᱭᱟᱱ ᱠᱚ ᱢᱳᱵᱟᱭᱤᱞ ᱠᱚ ᱫᱮᱠᱷᱟᱣ ᱟᱠᱚ ᱠᱟᱱᱟ, ᱯᱷᱤᱞᱢ ᱠᱚ ᱧᱮᱞ ᱦᱚᱪᱚᱭᱮᱫ ᱠᱚᱣᱟ᱾ ᱮᱱᱛᱮ ᱨᱮᱦᱚᱸ ᱚᱞᱚᱜ ᱫᱚ ᱵᱟᱝ ᱵᱚᱱ ᱢᱮᱛᱟ ᱠᱚ ᱠᱟᱱᱟ᱾ ᱛᱚ ᱱᱚᱜᱼᱚᱭ ᱱᱚᱝᱠᱟ ᱠᱟᱛᱷᱟ᱾ ᱟᱨ ᱱᱚᱝᱠᱟ ᱜᱮ ᱡᱩᱫᱤ ᱪᱟᱹᱞᱩ ᱠᱚᱜᱼᱟ ᱫᱤᱱ ᱦᱤᱞᱳᱜ, ᱛᱚᱵᱮ ᱫᱚ ᱟᱜᱟᱢ ᱫᱤᱱ ᱨᱮ ᱡᱚᱠᱷᱚᱱ ᱢᱟᱨᱟᱝ ᱠᱟᱛᱮᱫ ᱜᱤᱫᱽᱨᱟᱹ ᱠᱚ ᱱᱚᱣᱟ ᱪᱟᱹᱠᱨᱤ ᱠᱚ ᱵᱤᱫᱟᱹᱞ ᱨᱮ, ᱟᱫᱚ ᱦᱟᱸᱜ ᱪᱟᱹᱠᱨᱤ ᱠᱚᱫᱚ ᱵᱟᱠᱚ ᱧᱟᱢ ᱛᱟᱵᱚᱱᱟ ᱜᱤᱫᱽᱨᱟᱹ ᱠᱚᱫᱚ᱾ ᱟᱫᱚ ᱱᱮᱜᱼᱮ ᱱᱤᱭᱟᱹ ᱜᱮ ᱫᱩᱠ ᱠᱟᱛᱷᱟ ᱫᱚ, ᱪᱮᱫᱟᱜ ᱥᱮ ᱚᱞ ᱯᱟᱲᱦᱟᱣ ᱢᱟ ᱵᱟᱵᱚᱱ ᱢᱮᱛᱟ ᱠᱚ ᱠᱟᱱᱟ᱾ ᱟᱫᱚ ᱪᱟᱹᱠᱨᱤᱭᱟᱭ ᱪᱤᱠᱟᱹᱛᱮ? ᱡᱟᱦᱟᱸᱭ ᱠᱚᱴᱷᱮᱡ ᱦᱟᱸᱜ ᱴᱮᱞᱮᱱᱴ ᱛᱟᱦᱮᱸ ᱧᱚᱜ ᱠᱚᱜᱼᱟ, ᱩᱱᱠᱩ ᱠᱚᱠᱚ ᱪᱟᱹᱠᱨᱤᱭᱟ, ᱟᱨ ᱡᱟᱦᱟᱸᱭ ᱠᱚ ᱱᱤᱝᱠᱟᱹ ᱯᱷᱟᱸᱠᱟ ᱜᱮᱠᱚ ᱛᱟᱦᱮᱸ ᱠᱚᱜᱼᱟ, ᱩᱱᱠᱩ ᱫᱚ ᱵᱟᱠᱚ ᱪᱟᱹᱠᱨᱤᱭᱟ᱾ ᱟᱫᱚ ᱵᱚᱱ ᱫᱚᱥ ᱠᱚᱣᱟ ᱩᱱ ᱡᱚᱠᱷᱚᱡ ᱜᱤᱫᱽᱨᱟᱹ, "ᱭᱟ ᱵᱟᱹᱵᱩ, ᱟᱢ ᱫᱚ ᱵᱟᱢ ᱪᱟᱹᱠᱨᱤᱭᱮᱜᱼᱟ, ᱟᱢᱤᱡ ᱡᱚᱴᱟᱣ ᱦᱟᱹᱱᱤ ᱫᱚᱭ ᱪᱟᱹᱠᱨᱤ ᱠᱮᱜᱼᱟ, ᱟᱢ ᱫᱚ ᱵᱟᱢ ᱪᱟᱹᱠᱨᱤ ᱞᱮᱜᱼᱟ᱾" ᱟᱫᱚ ᱫᱚᱥ ᱢᱟ ᱡᱚᱛᱚ ᱵᱷᱩᱞ ᱢᱟ ᱟᱵᱚᱣᱟᱜ ᱜᱮ, ᱜᱤᱫᱽᱨᱟᱹ ᱵᱟᱵᱚᱱ ᱛᱩᱱᱠᱷᱤᱭᱮᱫ ᱠᱚᱣᱟ᱾ ᱠᱟᱛᱷᱟ ᱫᱚ ᱦᱩᱭᱩᱜ ᱠᱟᱱᱟ ᱱᱚᱣᱟ᱾ ᱛᱚ ᱡᱟᱦᱟᱸ ᱞᱮᱠᱟ ᱠᱚᱨᱳᱱᱟ ᱠᱚᱴᱚᱠᱚᱬᱟ ᱪᱟᱹᱞᱩ ᱟᱠᱟᱱᱟ, ᱱᱤᱭᱟᱹ ᱵᱷᱤᱛᱤᱨ ᱨᱮᱦᱚᱸ ᱜᱤᱫᱽᱨᱟᱹ ᱠᱚᱫᱚ ᱱᱟᱥᱮᱱᱟᱜ ᱵᱚᱱ ᱛᱩᱱᱠᱷᱤ ᱧᱚᱜ ᱠᱚᱢᱟ, ᱤᱱᱟᱹ ᱠᱷᱟᱱ ᱫᱚ ᱯᱟᱞᱮ ᱱᱟᱥᱮᱱᱟᱜ ᱱᱚᱞᱮᱡᱽ ᱵᱚᱦᱚᱜ ᱨᱮ ᱵᱚᱞᱚ ᱟᱠᱚᱣᱟ᱾ ᱟᱨ ᱡᱩᱫᱤ 24 ᱜᱷᱚᱱᱴᱟ ᱡᱟᱭᱜᱟ ᱨᱮ 24 ᱜᱷᱚᱱᱴᱟ ᱜᱮ ᱫᱟᱬᱟᱱ ᱵᱟᱠᱷᱨᱟ ᱵᱚᱱ ᱟᱲᱟᱜ ᱠᱚᱣᱟ, ᱠᱷᱮᱞ ᱵᱟᱠᱷᱨᱟ ᱵᱚᱱ ᱟᱲᱟᱜ ᱠᱚᱣᱟ, ᱛᱚᱵᱮ ᱫᱚ ᱛᱟᱭᱚᱢ ᱵᱤᱫᱟᱹᱞ ᱟᱵᱚ ᱜᱮ ᱚᱱᱟ ᱨᱮᱱᱟᱜ ᱨᱮᱡᱟᱞᱴ ᱫᱚ ᱦᱟᱸᱜ ᱵᱚᱱ ᱧᱟᱢᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱟᱨ ᱢᱤᱫᱴᱮᱱ ᱵᱷᱤᱰᱤᱭᱳ ᱨᱮ ᱧᱮᱯᱮᱞ ᱦᱩᱭᱩᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾